ᱟᱵᱚᱨᱤᱱ ᱜᱤᱫᱽᱨᱟᱹ ᱢᱟ ᱱᱤᱛᱚᱜ ᱧᱮᱞᱚᱜ ᱠᱟᱱᱟ ᱠᱚ, ᱥᱚᱢᱟᱡᱽ ᱨᱮᱱᱟᱝ ᱠᱟᱛᱷᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱪᱮᱫ ᱞᱮᱠᱟᱛᱮ ᱥᱚᱢᱟᱡᱽ ᱨᱮᱱᱟᱝ ᱠᱟᱛᱷᱟ ᱵᱟᱠᱚ ᱵᱩᱡᱷᱟᱹᱣ ᱫᱟᱲᱮᱭᱟᱜ ᱠᱟᱱᱟ? ᱜᱤᱫᱽᱨᱟᱹ ᱠᱚ ᱦᱟᱨᱟᱜ ᱠᱟᱱ ᱛᱟᱵᱚᱱᱟ, ᱱᱩᱠᱩ ᱛᱤᱱᱟᱹᱜ ᱥᱤᱠᱷᱱᱟᱹᱛ ᱵᱚᱱ ᱮᱢᱟ ᱠᱚ ᱠᱟᱱᱛᱮ ᱟᱵᱚ ᱥᱚᱢᱟᱡᱽ ᱞᱟᱹᱜᱤᱫ ᱛᱮ? ᱦᱟᱸ, ᱜᱤᱫᱽᱨᱟᱹᱭ ᱦᱟᱨᱟᱜ ᱠᱟᱱᱟ ᱪᱮ ᱵᱟᱝᱟ, ᱦᱟᱱᱟ ᱩᱲᱤᱭᱟᱹ ᱥᱠᱩᱞ ᱜᱮᱢ ᱵᱷᱮᱡᱟ ᱜᱚᱫ ᱠᱟᱭ ᱠᱟᱱᱟ᱾ ᱟᱵᱚ ᱥᱚᱢᱟᱡᱽ ᱨᱮᱱᱟᱝ ᱚᱞ ᱪᱤᱠᱤ ᱛᱮᱢ ᱚᱞ ᱯᱟᱲᱦᱟᱣ ᱦᱚᱪᱚᱭᱮ ᱠᱟᱱᱟ ᱪᱮ ᱵᱩᱫᱽᱫᱷᱤ ᱜᱮᱭᱟᱱᱮᱢ ᱮᱢᱟᱭ ᱠᱟᱱᱟ? ᱛᱤᱱ ᱡᱚᱦᱚᱜ ᱮ ᱵᱷᱩᱞᱮᱜᱼᱟ, ᱟᱫᱚ ᱩᱛᱤ ᱥᱩᱛᱤ 12-17 ᱵᱚᱱ ᱨᱩᱦᱤᱫᱮᱫ ᱠᱚᱣᱟ᱾ ᱚᱱᱟ ᱢᱤᱫᱴᱟᱝ ᱠᱟᱹᱢᱤ ᱠᱟᱱ ᱛᱟᱵᱚᱱᱟ? ᱦᱮᱸ, ᱟᱵᱚᱣᱟᱜ ᱦᱚᱸ ᱢᱤᱫᱴᱟᱝ ᱵᱩᱡᱷᱟᱹᱣ ᱫᱚᱨᱠᱟᱨ᱾ ᱟᱹᱛᱩ ᱨᱮ ᱡᱩᱫᱤ ᱢᱟᱹᱡᱷᱤ ᱵᱟᱵᱟ ᱢᱮᱱᱟᱭᱟ, ᱟᱹᱛᱩ ᱨᱮ ᱡᱩᱫᱤ ᱱᱟᱭᱠᱮ ᱵᱟᱵᱟ ᱢᱮᱱᱟᱭᱟ, ᱟᱹᱛᱩ ᱨᱮ ᱢᱚᱬᱮ ᱦᱚᱲ ᱠᱚ ᱢᱮᱱᱟᱜ ᱠᱚ ᱛᱟᱵᱚᱱᱟ, ᱛᱩᱨᱩᱭ ᱦᱚᱲ ᱠᱚ ᱢᱮᱱᱟᱜ ᱠᱚ ᱛᱟᱵᱚᱱᱟ, ᱟᱹᱛᱩ ᱦᱚᱲ ᱡᱚᱛᱚ ᱜᱮ ᱢᱮᱱᱟᱜ ᱵᱚᱱᱟ, ᱱᱩᱠᱩ ᱛᱟᱞᱟᱨᱮ ᱟᱵᱚ ᱚᱠᱟ ᱞᱮᱠᱟ ᱵᱚᱱ ᱛᱟᱦᱮᱱᱟ? ᱱᱩᱠᱩ ᱜᱤᱫᱽᱨᱟᱹ ᱠᱟᱹᱴᱤᱡ ᱠᱷᱚᱱ ᱥᱤᱠᱷᱱᱟᱹᱛ ᱮᱢᱟ ᱠᱚ ᱫᱚᱨᱠᱟᱨ ᱪᱮ ᱵᱟᱝᱟ? ᱟᱨᱮ, ᱢᱤᱫ ᱡᱟᱸᱜᱟ ᱛᱟᱲᱟᱢ ᱢᱮ, ᱢᱟᱹᱡᱷᱤ ᱵᱟᱵᱟ ᱢᱮᱱᱟᱭᱟ, ᱩᱭᱦᱟᱹᱨᱮ ᱢᱮ᱾ ᱵᱟᱨ ᱡᱟᱸᱜᱟ ᱛᱟᱲᱟᱢ ᱢᱮ, ᱱᱚᱣᱟ ᱱᱟᱭᱠᱮ ᱵᱟᱵᱟ ᱢᱮᱱᱟᱭᱟ, ᱩᱭᱦᱟᱹᱨ ᱢᱮ᱾ ᱱᱚᱣᱟ ᱜᱤᱫᱽᱨᱟᱹ ᱛᱤᱥ ᱥᱤᱠᱷᱱᱟᱹᱛ ᱠᱚ ᱮᱢᱟ ᱠᱚ ᱠᱟᱱᱟ ᱵᱚᱱ? ᱠᱷᱟᱹᱞᱤ ᱟᱹᱛᱷᱟᱹᱣᱲᱤ ᱟᱹᱛᱷᱟᱹᱣᱲᱤ ᱛᱟᱭᱱᱚᱢ ᱫᱚ 12-17 ᱵᱚᱱ ᱨᱩᱦᱤᱫ ᱠᱚᱣᱟ᱾ ᱟᱵᱚ ᱢᱟ ᱜᱤᱫᱽᱨᱟᱹ ᱜᱮ ᱵᱟᱵᱚᱱ ᱵᱩᱡᱷᱟᱹᱣ ᱫᱟᱲᱮᱭᱟᱠᱚ ᱠᱟᱱᱟ ᱱᱟᱜᱟᱢ ᱨᱮ ᱪᱮᱫ ᱢᱮᱱᱟᱜᱼᱟ ᱢᱮᱱᱛᱮ᱾ ᱥᱤᱫᱩ ᱢᱩᱨᱢᱩ, ᱠᱟᱹᱱᱦᱩ ᱢᱩᱨᱢᱩ ᱛᱮᱠᱚ ᱛᱤᱱᱟᱹᱜ ᱫᱩᱠ ᱠᱚ ᱧᱮᱞ ᱟᱠᱟᱜᱼᱟ, ᱵᱟᱵᱟ ᱛᱤᱞᱠᱟᱹ ᱢᱟᱹᱡᱷᱤ ᱛᱮᱠᱚ ᱛᱤᱱᱟᱹᱜ ᱡᱤᱵᱚᱱ ᱠᱚ ᱮᱢ ᱟᱠᱟᱜᱼᱟ, ᱢᱟᱭᱟᱢ ᱞᱤᱸᱜᱤ ᱟᱠᱟᱱᱟ ᱵᱷᱚᱜᱚᱵᱟᱱ ᱵᱤᱨᱥᱟᱹ ᱢᱩᱱᱰᱟᱹ ᱛᱮᱠᱚᱣᱟᱜ᱾ ᱦᱮᱸ, ᱟᱨᱦᱚᱸ ᱱᱚᱝᱠᱟ ᱜᱮ ᱛᱤᱱᱟᱹᱜ ᱛᱤᱱᱟᱹᱜ ᱡᱤᱵᱚᱱ ᱛᱟᱠᱚ ᱪᱟᱞᱟᱣ ᱟᱠᱟᱱᱟ ᱟᱵᱚ ᱥᱚᱢᱟᱡᱽ ᱞᱟᱹᱜᱤᱫ ᱛᱮ, ᱟᱵᱚᱣᱟᱜ ᱫᱩᱜ ᱫᱚᱦᱚ ᱞᱟᱹᱜᱤᱫ ᱛᱮ, ᱚᱛ ᱦᱟᱥᱟ, ᱚᱲᱟᱜ ᱫᱩᱣᱟᱹᱨ, ᱦᱟᱥᱟ ᱵᱷᱟᱥᱟ, ᱡᱟᱹᱛᱤ ᱫᱷᱚᱨᱚᱢ ᱵᱟᱧᱪᱟᱣ ᱞᱟᱹᱜᱤᱫ ᱛᱮ ᱛᱤᱱᱟᱹᱜ ᱢᱟᱭᱟᱢ ᱞᱤᱸᱜᱤ ᱟᱠᱟᱱᱟ᱾ ᱦᱮᱸ, ᱱᱤᱛᱚᱜ ᱜᱤᱫᱽᱨᱟᱹ ᱠᱟᱠᱚ ᱠᱟᱱᱟ ᱵᱚᱱ ᱚᱬᱮ ᱯᱚᱬᱮ, ᱱᱩᱠᱩ ᱵᱚᱱ ᱦᱟᱨᱟ ᱵᱩᱨᱩ ᱧᱚᱜᱮᱫ ᱠᱚᱣᱟ, ᱵᱟᱨ ᱯᱮ ᱠᱞᱟᱥ ᱚᱞ ᱯᱟᱲᱦᱟᱣ ᱠᱟᱛᱮᱫ ᱟᱲᱟᱜ ᱜᱤᱰᱤ ᱠᱟᱠᱚ ᱠᱟᱱᱟ ᱵᱚᱱ ᱫᱤᱥᱚᱢ ᱨᱮ᱾ ᱪᱷᱟᱹᱛᱤᱠ ᱯᱟᱴᱷᱚᱠ ᱜᱤᱫᱽᱨᱟᱹ ᱥᱟᱞᱟᱜ ᱠᱚ ᱫᱟᱬᱟ ᱡᱚᱝ ᱠᱟᱱᱟ, ᱠᱟᱹᱢᱤ ᱡᱚᱝ ᱠᱟᱱᱟ ᱠᱚ, ᱛᱟᱦᱮᱸ ᱡᱚᱝ ᱠᱟᱱᱟ ᱠᱚ᱾ ᱱᱩᱠᱩ ᱪᱮᱫ ᱠᱚ ᱩᱭᱦᱟᱹᱨ ᱫᱟᱲᱮᱭᱟᱜᱼᱟ ᱥᱚᱢᱟᱡᱽ ᱥᱟᱶᱛᱟ ᱨᱮᱱᱟᱜ ᱠᱟᱛᱷᱟ? ᱟᱨᱮ, ᱟᱭᱳ ᱵᱟᱵᱟ ᱟᱠᱟᱱᱟᱢ, ᱩᱱᱟᱹᱜ ᱫᱚ ᱩᱭᱦᱟᱹᱨ ᱫᱚᱨᱠᱟᱨ᱾ ᱢᱟᱹᱡᱷᱤ ᱵᱟᱵᱟ, ᱱᱟᱭᱠᱮ ᱵᱟᱵᱟ ᱢᱮᱱᱟᱜ ᱢᱮᱭᱟ, ᱟᱹᱛᱩ ᱨᱮᱱᱟᱝ ᱨᱟᱭᱨᱤᱛ ᱢᱮᱱᱟᱜᱼᱟ, ᱤᱱᱟᱹᱜ ᱫᱚ ᱵᱩᱡᱷᱟᱹᱣ ᱟᱠᱚ ᱜᱮ ᱫᱚᱨᱠᱟᱨ᱾ ᱤᱱᱟᱹᱜ ᱦᱚᱸ ᱡᱩᱫᱤ ᱵᱟᱵᱚᱱ ᱵᱩᱡᱷᱟᱹᱣ ᱫᱟᱲᱮᱭᱟᱠᱚ ᱠᱷᱟᱱ, ᱟᱠᱚᱣᱟᱜ ᱢᱚᱱ ᱤᱪᱪᱷᱟ ᱛᱮᱠᱚ ᱛᱟᱲᱟᱢᱟ ᱪᱮ ᱵᱟᱝᱟ ᱱᱩᱠᱩ ᱜᱤᱫᱽᱨᱟᱹ ᱫᱚ? ᱠᱷᱟᱹᱞᱤ ᱜᱤᱫᱽᱨᱟᱹ ᱜᱮᱢ ᱨᱩᱦᱤᱫ ᱠᱚᱣᱟ, ᱜᱤᱫᱽᱨᱟᱹ ᱜᱮᱢ ᱨᱩᱦᱤᱫ ᱠᱚᱣᱟ, ᱵᱟᱠᱷᱟᱱ ᱜᱤᱫᱽᱨᱟᱹ ᱜᱮᱵᱚᱱ ᱢᱮᱛᱟ ᱠᱚᱣᱟ᱾ ᱚᱱᱟ ᱟᱹᱛᱷᱟᱹᱣᱲᱤ ᱢᱮᱱ ᱦᱚᱸ ᱵᱟᱭ ᱜᱟᱱᱚᱜᱼᱟ᱾ ᱜᱤᱫᱽᱨᱟᱹ ᱦᱚᱸ ᱵᱚᱦᱚᱜ ᱨᱮ ᱛᱤᱱᱟᱹᱜ ᱱᱚᱞᱮᱡᱽ ᱢᱮᱱᱟᱜᱼᱟ ᱢᱮᱱᱛᱮ ᱩᱭᱦᱟᱹᱨ ᱫᱟᱲᱮᱭᱟᱜ ᱠᱟᱱᱟ ᱵᱚᱱ, ᱢᱮᱱᱠᱷᱟᱱ ᱟᱵᱚ ᱥᱮᱬᱟ ᱦᱚᱲᱟᱜ ᱵᱚᱦᱚᱜ ᱨᱮᱜᱮ ᱜᱩᱨᱤᱡ ᱯᱮᱨᱮᱡ ᱟᱠᱟᱱ ᱠᱷᱟᱹᱛᱤᱨ ᱛᱮ ᱜᱤᱫᱽᱨᱟᱹ ᱵᱟᱵᱚᱱ ᱥᱤᱠᱷᱱᱟᱹᱛ ᱫᱟᱲᱮᱭᱟᱠᱚ ᱠᱟᱱᱟ᱾ ᱜᱤᱫᱽᱨᱟᱹ ᱦᱟᱜ ᱵᱚᱦᱚᱜ ᱨᱮ ᱡᱩᱫᱤ ᱟᱵᱚ ᱵᱚᱱ ᱥᱤᱠᱷᱱᱟᱹᱛ ᱵᱚᱱ ᱮᱢᱟ ᱠᱚᱣᱟ ᱪᱮ, ᱟᱵᱚ ᱠᱷᱚᱱ ᱛᱤᱱᱟᱹᱜ ᱵᱮᱥ ᱵᱮᱥ ᱠᱟᱛᱷᱟ ᱵᱩᱫᱷᱤ ᱠᱚ ᱵᱮᱱᱟᱣ ᱫᱟᱲᱮᱭᱟᱜᱼᱟ, ᱤᱱᱟᱹᱜ ᱠᱚ ᱩᱭᱦᱟᱹᱨᱮᱜᱼᱟ? ᱮᱴᱟᱜ ᱡᱟᱹᱛᱤ ᱞᱮᱠᱟ ᱡᱚᱛᱚᱣᱟᱜ ᱠᱚ ᱵᱮᱱᱟᱣ ᱫᱟᱲᱮᱭᱟᱜᱼᱟ, ᱡᱚᱛᱚᱣᱟᱜ ᱡᱤᱱᱤᱥ ᱠᱚ ᱩᱭᱦᱟᱹᱨ ᱫᱟᱲᱮᱭᱟᱜᱼᱟ᱾ ᱟᱵᱚ ᱫᱚ ᱠᱷᱟᱹᱞᱤ ᱜᱤᱫᱽᱨᱟᱹ ᱴᱷᱮᱱ ᱜᱮ ᱫᱚᱥ ᱫᱚᱵᱚᱱ ᱧᱟᱢᱮᱜᱼᱟ, ᱜᱤᱫᱽᱨᱟᱹ ᱴᱷᱮᱱ ᱜᱮ ᱫᱚᱥ ᱫᱚᱵᱚᱱ ᱧᱟᱢᱮᱜᱼᱟ᱾ ᱜᱤᱫᱽᱨᱟᱹ ᱥᱩᱢᱩᱝᱟᱜ ᱫᱚᱥ ᱫᱚ ᱵᱟᱝ ᱠᱟᱱᱟ᱾ ᱟᱵᱚ ᱟᱹᱛᱩ ᱨᱮ ᱢᱮᱱᱟᱜ ᱵᱚᱱ ᱜᱮ ᱢᱟᱹᱡᱷᱤ ᱵᱟᱵᱟ, ᱱᱟᱭᱠᱮ ᱵᱟᱵᱟ, ᱢᱚᱬᱮ ᱦᱚᱲ, ᱛᱩᱨᱩᱭ ᱦᱚᱲ ᱦᱟᱯᱲᱟᱢ ᱠᱚ ᱢᱮᱱᱟᱜ ᱵᱚᱱ ᱜᱮ, ᱢᱟᱨᱟᱝ ᱢᱟᱨᱟᱝ ᱦᱚᱲ ᱢᱮᱱᱟᱜ ᱵᱚᱱᱟ᱾ ᱱᱟᱜᱟᱢ ᱨᱮ ᱛᱤᱱᱟᱹᱜ ᱫᱩᱠ ᱢᱮᱱᱟᱜᱼᱟ, ᱛᱤᱱᱟᱹᱜ ᱫᱩᱠ ᱵᱚᱱ ᱧᱮᱞ ᱟᱠᱟᱜᱼᱟ, ᱚᱱᱟ ᱵᱚᱱ ᱵᱩᱡᱷᱟᱹᱣ ᱟᱠᱚ ᱢᱟ᱾ ᱵᱟᱯᱞᱟᱜ ᱢᱟᱲᱟᱝ ᱨᱮ ᱜᱤᱫᱽᱨᱟᱹ ᱛᱤᱱᱟᱹᱜ ᱱᱚᱣᱟ ᱫᱩᱠ ᱠᱟᱛᱷᱟ ᱵᱚᱱ ᱞᱟᱹᱭ ᱟᱠᱚ ᱠᱟᱱᱟ? ᱩᱱᱤ ᱦᱟᱨᱟ ᱵᱩᱨᱩᱜ ᱠᱟᱱᱟᱭ ᱪᱮ ᱵᱟᱝᱟ, ᱟᱡ ᱫᱩᱞᱟᱹᱲ ᱠᱟᱛᱷᱟᱭ ᱪᱮᱫᱮᱜᱼᱟ, ᱡᱷᱟᱹᱞᱤᱜ ᱠᱟᱱᱟᱭ, ᱪᱷᱟᱸᱫᱟᱜ ᱠᱟᱱᱟᱭ, ᱮᱱᱦᱚᱸ ᱟᱵᱚ ᱫᱚ ᱥᱚᱝᱥᱟᱨ ᱨᱮᱱᱟᱝ ᱠᱟᱛᱷᱟ ᱪᱮᱫ ᱦᱚᱸ ᱵᱟᱵᱚᱱ ᱞᱟᱹᱭ ᱟᱠᱚ ᱠᱟᱱᱟ᱾ ᱱᱚᱜᱼᱚ ᱱᱚᱣᱟ ᱠᱟᱱ ᱛᱟᱵᱚᱱᱟ ᱥᱚᱢᱟᱡᱽ᱾ ᱜᱤᱫᱽᱨᱟᱹᱭᱮᱫ ᱠᱚᱣᱟ ᱵᱚᱱ ᱯᱚಣᱮ ᱯᱚಣᱮ, ᱟᱲᱟᱜ ᱜᱤᱰᱤ ᱠᱟᱠᱚ ᱠᱟᱱᱟ ᱵᱚᱱ ᱟᱵᱚᱣᱟᱜ ᱦᱟᱱᱛᱮ ᱱᱟᱛᱮ ᱨᱮ᱾ ᱟᱡ ᱛᱮ ᱥᱤᱠᱷᱱᱟᱹᱛ ᱫᱟᱲᱮᱭᱟᱜᱼᱟᱭ? ᱥᱚᱢᱟᱡᱽ ᱮ ᱩᱭᱦᱟᱹᱨ ᱫᱟᱲᱮᱭᱟᱜᱼᱟ? ᱦᱮᱸ? ᱛᱤᱱᱟᱹᱜ ᱵᱚᱫᱢᱟᱥ ᱵᱚᱫᱢᱟᱥ ᱦᱚᱲ ᱥᱟᱞᱟᱜ ᱡᱚᱴᱟᱣ ᱞᱮᱱᱠᱷᱟᱱ, ᱟᱡᱟᱜ ᱚᱵᱷᱭᱟᱥ ᱯᱟᱹᱨᱠᱟᱹᱣ ᱞᱮᱱᱠᱷᱟᱱ ᱟᱨ ᱩᱱᱤᱢ ᱵᱩᱡᱷᱟᱹᱣ ᱫᱟᱲᱮᱭᱟᱭᱟ? ᱵᱩᱡᱷᱟᱹᱣ ᱜᱮ ᱵᱟᱠᱚ ᱵᱩᱡᱷᱟᱹᱜᱼᱟ᱾ ᱟᱫᱚ ᱵᱚᱱ ᱢᱮᱱᱟ, "ᱩᱱᱠᱩ ᱜᱤᱫᱽᱨᱟᱹ ᱫᱚᱠᱚ ᱵᱷᱩᱞᱮᱜᱼᱟ, ᱩᱱᱠᱩ ᱜᱤᱫᱽᱨᱟᱹ ᱫᱚᱠᱚ ᱵᱷᱩᱞᱮᱜᱼᱟ᱾" ᱚᱱᱟ ᱠᱟᱛᱷᱟ ᱫᱚ ᱵᱟᱝ ᱠᱟᱱᱟ᱾ ᱟᱵᱚ ᱢᱟᱥᱮ ᱮᱦᱚᱵ ᱠᱷᱚᱱ, ᱯᱷᱮᱰᱟᱛ ᱠᱷᱚᱱ ᱵᱚᱱ ᱵᱩᱡᱷᱟᱹᱣ ᱟᱠᱚ ᱢᱟ ᱜᱤᱫᱽᱨᱟᱹ, ᱟᱞᱚ ᱵᱚᱱ ᱟᱲᱟᱜ ᱜᱤᱰᱤ ᱠᱚᱢᱟ᱾ ᱪᱷᱟᱹᱛᱤᱠ ᱯᱟᱴᱷᱚᱠ ᱫᱚ ᱦᱩᱰᱤᱧ ᱦᱩᱰᱤᱧ ᱟᱡ ᱨᱚᱲᱮ ᱪᱮᱫᱮᱜᱼᱟ ᱪᱮ ᱵᱟᱝᱟ, ᱛᱟᱲᱟᱢᱮ ᱪᱮᱫᱮᱜᱼᱟ ᱪᱮ ᱵᱟᱝᱟ, ᱚᱝᱜᱚᱱᱵᱟᱲᱤ ᱵᱷᱮᱡᱟᱭᱮ ᱠᱟᱱᱟᱭ᱾ ᱟᱨ ᱟᱵᱚ ᱫᱚ ᱵᱟᱝᱟ, ᱟᱵᱚ ᱵᱚᱱ ᱵᱷᱮᱡᱟᱭᱮᱫ ᱠᱚᱛᱮ ᱚᱞ ᱪᱤᱠᱤ ᱚᱞᱚᱜ ᱵᱚᱱ ᱩᱭᱦᱟᱹᱨ ᱟᱠᱚ ᱠᱟᱱᱛᱮ, ᱟᱵᱚ ᱦᱚᱸ ᱚᱱᱟ ᱚᱠᱟ ᱵᱷᱟᱥᱟ ᱵᱟᱭ ᱵᱩᱡᱷᱟᱹᱣ ᱠᱮ ᱠᱟᱱᱟ, ᱚᱸᱰᱮ ᱜᱮᱵᱚᱱ ᱰᱷᱟᱠᱟ ᱤᱫᱤ ᱠᱟᱠᱚ ᱠᱟᱱᱟ ᱜᱤᱫᱽᱨᱟᱹ᱾ ᱚᱸᱰᱮ ᱵᱩᱡᱷᱟᱹᱣ ᱫᱟᱲᱮᱭᱟᱜᱼᱟᱭ, ᱜᱮᱭᱟᱱᱮ ᱟᱨᱡᱟᱣ ᱫᱟᱲᱮᱭᱟᱜᱼᱟ? ᱦᱮᱸ, ᱟᱡ ᱯᱟᱹᱨᱠᱟᱹᱣ ᱫᱚᱨᱠᱟᱨ, ᱦᱩᱰᱤᱧ ᱠᱷᱚᱱᱟᱜ ᱯᱟᱹᱨᱠᱟᱹᱣ ᱫᱚᱨᱠᱟᱨ᱾ ᱯᱟᱹᱨᱠᱟᱹᱣ ᱫᱚ ᱛᱤᱱᱟᱹᱜ ᱢᱟᱨᱟᱝ ᱡᱤᱱᱤᱥ ᱠᱟᱱᱟ ᱢᱮᱱᱛᱮ ᱚᱱᱟ ᱵᱚᱱ ᱴᱷᱤᱠᱟᱹ ᱫᱟᱲᱮᱭᱟᱜ ᱠᱟᱱᱟ? ᱦᱮᱸ, ᱚᱱᱟ ᱟᱵᱚ ᱵᱚᱱ ᱩᱭᱦᱟᱹᱨ ᱢᱟ᱾ ᱱᱤᱛᱚᱜ ᱜᱤᱫᱽᱨᱟᱹ ᱵᱚᱱ ᱦᱟᱨᱟ ᱵᱩᱨᱩᱭᱮᱫ ᱠᱚᱣᱟ, ᱟᱹᱛᱩ ᱫᱤᱥᱚᱢ ᱨᱮᱠᱚ ᱛᱟᱦᱮᱱ ᱠᱟᱱᱟ, ᱡᱚᱛᱚ ᱜᱤᱫᱽᱨᱟᱹ ᱜᱮ ᱥᱤᱠᱷᱱᱟᱹᱛ ᱵᱚᱱ ᱮᱢᱟ ᱠᱚᱢᱟ᱾ ᱟᱵᱚ ᱫᱩᱲᱩᱵ ᱢᱤᱫ ᱞᱟᱹᱜᱤᱫ ᱵᱚᱱ ᱢᱮᱛᱟ ᱠᱚᱢᱟ, "ᱥᱮ ᱵᱟᱹᱵᱩ, ᱱᱤᱛᱚᱜ ᱫᱚ ᱟᱯᱮᱭᱟᱜ ᱫᱚ ᱚᱞᱚᱜ ᱥᱚᱢᱚᱭ ᱠᱟᱱᱟ, ᱚᱞᱚᱜ ᱟᱵᱚᱱ, ᱦᱟᱱᱛᱮ ᱱᱟᱛᱮ ᱟᱞᱚᱯᱮ ᱫᱟᱬᱟᱱ ᱛᱟᱵᱚᱱᱟ ᱵᱮᱴᱟ᱾ ᱟᱵᱚ ᱫᱚ ᱢᱤᱫᱴᱟᱝ ᱥᱤᱠᱷᱱᱟᱹᱛ ᱫᱚᱨᱠᱟᱨ, ᱚᱞ ᱯᱟᱲᱦᱟᱣ ᱫᱚᱨᱠᱟᱨ᱾ ᱚᱞ ᱯᱟᱲᱦᱟᱣ ᱞᱮ ᱮᱱᱟᱝ ᱵᱚᱱ ᱟᱵᱚ ᱟᱜᱟᱢ ᱫᱤᱱ ᱨᱮ ᱟᱵᱚ ᱱᱟᱯᱟᱭ ᱨᱮ ᱛᱟᱦᱮᱸ ᱞᱟᱹᱜᱤᱫ ᱦᱚᱨ ᱰᱟᱦᱟᱨ ᱵᱚᱱ ᱵᱮᱱᱟᱣ ᱫᱟᱲᱮᱭᱟᱜᱼᱟ᱾ ᱟᱨ ᱵᱟᱝᱠᱷᱟᱱ ᱱᱟᱜᱟᱢ ᱨᱮ ᱡᱟᱦᱟᱸ ᱞᱮᱠᱟ ᱫᱩᱠ ᱠᱚ ᱧᱮᱞ ᱟᱠᱟᱫᱼᱟ, ᱚᱱᱟ ᱠᱷᱚᱱ ᱟᱨᱦᱚᱸ ᱵᱤᱥᱛᱤ ᱫᱩᱠ ᱵᱚᱱ ᱧᱮᱞᱟ᱾" ᱱᱚᱣᱟ ᱠᱚ ᱟᱵᱚ ᱵᱚᱱ ᱵᱩᱡᱷᱟᱹᱣ ᱟᱠᱚ ᱫᱚᱨᱠᱟᱨ᱾ ᱜᱤᱫᱽᱨᱟᱹ ᱵᱚᱱ ᱟᱲᱟᱜ ᱜᱤᱰᱤ ᱠᱟᱠᱚ ᱠᱟᱱᱟ, ᱟᱲᱟᱜ ᱜᱤᱰᱤ ᱠᱟᱱ ᱟᱵᱚᱨᱮᱱ ᱜᱤᱫᱽᱨᱟᱹ ᱯᱤᱫᱽᱨᱟᱹ ᱧᱮᱞ ᱠᱚᱯᱮ ᱥᱮ, ᱛᱤᱱᱟᱹᱜ ᱱᱟᱯᱟᱭ ᱠᱚ ᱠᱟᱹᱢᱤ ᱠᱟᱱ ᱛᱟᱵᱚᱱᱟ᱾ ᱜᱤᱫᱽᱨᱟᱹ ᱠᱷᱚᱱᱟᱜ ᱪᱮᱫ ᱞᱮᱠᱟ ᱪᱮᱨᱦᱟ ᱠᱚ ᱛᱟᱦᱮᱱ ᱠᱟᱱᱟ ᱵᱮᱥ ᱠᱟᱹᱢᱤ ᱨᱮ, ᱦᱟᱱᱛᱮ ᱱᱟᱛᱮ ᱴᱤᱨᱩᱭ ᱴᱤᱯᱩᱭ ᱢᱤᱫ ᱞᱮᱛᱟᱲ ᱫᱟᱬᱟ ᱦᱟᱠᱟ ᱠᱚ ᱛᱟᱦᱮᱱ ᱠᱟᱱᱟ᱾ ᱢᱟ ᱵᱟᱝᱠᱷᱟᱱ ᱧᱮᱞ ᱠᱚᱯᱮ ᱟᱹᱛᱩ ᱟᱹᱛᱩ ᱨᱮ ᱚᱠᱚᱭ ᱜᱤᱫᱽᱨᱟᱹ ᱟᱡ ᱵᱮᱥ ᱰᱟᱦᱟᱨ ᱛᱮ ᱦᱤᱡᱩᱜ ᱠᱟᱱᱟᱭ ᱥᱤᱠᱷᱱᱟᱹᱛ ᱧᱟᱢ ᱞᱟᱹᱜᱤᱫ ᱛᱮ᱾ ᱵᱩᱡᱷᱟᱹᱣ ᱫᱟᱲᱮᱭᱟᱜ ᱞᱟᱹᱜᱤᱫ ᱨᱤᱠᱟᱹᱭ ᱯᱮ ᱛᱟᱵᱚᱱ, ᱟᱨ ᱵᱟᱝᱠᱷᱟᱱ ᱱᱚᱣᱟ ᱥᱚᱢᱟᱡᱽ ᱥᱟᱶᱛᱟ ᱯᱮ ᱢᱮᱱᱮᱜᱼᱟ, ᱟᱹᱰᱤ ᱞᱚᱜᱚᱱ ᱵᱚᱱ ᱞᱟᱦᱟᱭᱟ ᱢᱟᱲᱟᱝ ᱥᱮ, ᱱᱟᱥᱮᱱᱟᱜ ᱦᱚᱸ ᱵᱟᱵᱚᱱ ᱫᱟᱲᱮᱭᱟᱜᱼᱟ᱾ ᱛᱤᱱᱟᱹᱜ ᱫᱤᱱ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱚᱰᱚᱠ ᱦᱚᱴᱚ ᱟᱠᱟᱫ, ᱩᱭᱦᱟᱹᱨ ᱯᱮ, ᱪᱮᱫ ᱪᱮᱫ ᱠᱟᱛᱷᱟᱭ ᱢᱮᱱ ᱦᱚᱴᱚ ᱟᱠᱟᱫᱼᱟ᱾ ᱩᱱᱤᱭᱟᱜ ᱰᱟᱦᱟᱨ ᱢᱟ ᱯᱟᱸᱡᱟ ᱜᱮ ᱵᱟᱵᱚᱱ ᱯᱟᱸᱡᱟᱭᱮᱫ᱾ ᱜᱩᱨᱩ ᱜᱚᱢᱠᱮ ᱫᱚ ᱟᱵᱚᱭᱤᱡ ᱡᱚᱛᱚ ᱦᱚᱲᱤᱡ ᱜᱩᱨᱩ ᱠᱟᱱ ᱛᱟᱵᱚᱱᱟᱭ, ᱦᱚᱨᱮ ᱩᱫᱩᱜ ᱟᱠᱟᱫ ᱵᱚᱱᱟ᱾ ᱚᱱᱟ ᱢᱮᱱᱛᱮ ᱚᱠᱚᱭ ᱱᱤᱛᱚᱜ ᱵᱚᱱ ᱚᱞ ᱪᱤᱠᱤ ᱛᱮᱵᱚᱱ ᱚᱞ ᱦᱚᱪᱚᱭᱮᱫ ᱠᱚᱣᱟ ᱜᱤᱫᱽᱨᱟᱹ ᱠᱚ ᱛᱟᱵᱚᱱ? ᱚᱞ ᱦᱚᱪᱚᱭᱮᱫ ᱠᱚᱣᱟ ᱵᱚᱱ ᱪᱮ? ᱩᱭᱦᱟᱹᱨ ᱧᱚᱜ ᱯᱮ ᱛᱟᱵᱚᱱ ᱤᱱᱟᱹᱜ ᱫᱚ᱾ ᱜᱩᱨᱩ ᱢᱟ ᱛᱟᱵᱚᱱ ᱢᱤᱫᱴᱟᱝ ᱜᱮ ᱛᱟᱵᱚᱱᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞᱮ ᱚᱰᱚᱠ ᱦᱚᱴᱚᱣᱟᱫ ᱵᱚᱱᱟ᱾ ᱚᱱᱟ ᱚᱞ ᱠᱷᱟᱱ ᱫᱚᱢ ᱪᱷᱩᱴᱟᱹᱜ ᱠᱟᱱᱟᱢ, ᱚᱞ ᱜᱚᱫᱚᱜ ᱠᱟᱱᱟᱢ, ᱟᱨ ᱟᱡᱟᱜ ᱱᱤᱛᱤ ᱱᱤᱭᱚᱢ ᱠᱷᱟᱱ ᱫᱚ ᱵᱟᱢ ᱯᱟᱨᱚᱢᱮᱜᱼᱟ᱾ ᱚᱱᱟ ᱢᱤᱫᱴᱟᱝ ᱠᱟᱛᱷᱟ ᱠᱟᱱᱟ᱾ ᱚᱱᱟ ᱫᱚ ᱵᱟᱝᱜᱮ, ᱤᱧ ᱫᱚ ᱚᱱᱟ ᱠᱚᱫᱚ ᱤᱧ ᱫᱚ ᱠᱩᱥᱤ ᱦᱚᱸ ᱵᱟᱹᱧ ᱠᱩᱥᱤᱭᱟᱜᱼᱟ᱾ ᱜᱩᱨᱩ ᱜᱚᱢᱠᱮ ᱮᱠ, ᱩᱭᱦᱟᱹᱨ ᱫᱚᱦᱚ ᱠᱟᱜ ᱯᱮ, ᱜᱩᱨᱩ ᱜᱚᱢᱠᱮᱭᱟᱜ ᱠᱟᱛᱷᱟ ᱵᱟᱵᱚᱱ ᱠᱷᱟᱹᱛᱤᱨᱟᱜ ᱠᱟᱱ ᱠᱷᱟᱹᱛᱤᱨ ᱛᱮᱜᱮ ᱛᱚ ᱟᱵᱚ ᱢᱟ ᱟᱹᱰᱤᱜᱟᱱ ᱜᱩᱨᱩ ᱵᱚᱱ ᱚᱰᱚᱠᱚᱜ ᱠᱟᱱ, ᱟᱹᱰᱤᱜᱟᱱ ᱪᱮᱞᱟ ᱵᱚᱱ ᱵᱮᱱᱟᱜ ᱠᱟᱱᱟ᱾ ᱯᱷᱮᱰᱟᱛ ᱫᱚ ᱚᱠᱟᱨᱮ? ᱚᱸᱰᱮ ᱫᱚ ᱵᱟᱯᱮ ᱵᱩᱡᱷᱟᱹᱣᱮᱜᱼᱟ? ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ, ᱟᱨᱦᱚᱸ ᱚᱠᱟ ᱡᱟᱭᱜᱟ ᱨᱮ ᱢᱮᱱᱟᱜ ᱠᱚ ᱛᱟᱵᱚᱱᱟ᱾ ᱜᱩᱨᱩ ᱜᱚᱢᱠᱮ ᱪᱮᱫ ᱮ ᱰᱟᱠᱟᱣ ᱞᱮᱫ ᱛᱟᱦᱮᱸᱱ? ᱫᱷᱚᱨᱚᱢ ᱞᱟᱹᱜᱤᱫ ᱛᱮᱦᱚᱸ ᱫᱷᱚᱨᱚᱢ ᱢᱮᱱᱛᱮ ᱵᱚᱱ ᱵᱩᱡᱷᱟᱹᱜ ᱠᱟᱱᱟ, ᱡᱩᱢᱤᱫᱚᱜ ᱠᱟᱱᱟ ᱵᱚᱱ᱾ ᱟᱵᱚ ᱢᱟ ᱟᱵᱚ ᱥᱮᱬᱟ ᱦᱚᱲ, ᱥᱤᱠᱠᱷᱤᱛ ᱦᱚᱲ ᱜᱮ ᱵᱟᱵᱚᱱ ᱡᱩᱢᱤᱫ ᱫᱟᱲᱮᱭᱟᱜ ᱠᱟᱱᱟ ᱫᱷᱚᱨᱚᱢ᱾ ᱟᱨ ᱚᱠᱟ ᱞᱮᱠᱟᱨᱮ ᱜᱤᱫᱽᱨᱟᱹᱭ ᱵᱩᱡᱷᱟᱹᱣᱟ, ᱞᱟᱛᱟᱨ ᱥᱮᱫ ᱮ ᱩᱭᱦᱟᱹᱨᱟ ᱱᱟᱯᱟᱭ ᱨᱮ ᱛᱟᱦᱮᱱ ᱞᱟᱹᱜᱤᱫ? ᱪᱮᱫ ᱞᱮᱠᱟᱨᱮ ᱠᱷᱟᱹᱛᱤᱨᱟᱜᱼᱟᱭ ᱩᱱᱤ ᱫᱚ, ᱦᱟᱸ? ᱭᱟ, ᱟᱵᱚ ᱢᱟ ᱟᱵᱚ ᱜᱮ ᱵᱟᱵᱚᱱ ᱯᱚᱴᱟᱜ ᱠᱟᱱ ᱫᱷᱚᱨᱚᱢ ᱞᱟᱹᱜᱤᱫ ᱛᱮ᱾ ᱛᱤᱱᱟᱹᱜ ᱵᱚᱱ ᱨᱮᱯᱮᱡ ᱠᱟᱱᱟ, ᱩᱭᱦᱟᱹᱨ ᱯᱮᱥᱮ ᱛᱟᱵᱚᱱ᱾ ᱢᱟᱥᱮ ᱫᱷᱚᱨᱚᱢ ᱵᱚᱱ ᱢᱤᱫᱚᱜ ᱢᱟ, ᱜᱩᱨᱩ ᱜᱚᱢᱠᱮ ᱢᱟ ᱢᱮᱱ ᱦᱚᱴᱚ ᱟᱠᱟᱫ, ᱥᱟᱨᱱᱟ ᱫᱷᱚᱨᱚᱢ ᱛᱮ ᱡᱩᱢᱤᱫᱚᱜ ᱯᱮ, ᱥᱟᱱᱛᱟᱲ, ᱞᱟᱞᱠᱟ, ᱢᱟᱦᱞᱮ, ᱢᱩᱸᱰᱟᱹ, ᱡᱟᱦᱟᱸ ᱜᱮ ᱟᱹᱫᱤᱵᱟᱹᱥᱤ ᱢᱮᱱᱟᱜ ᱯᱮ ᱡᱚᱛᱚ ᱜᱮ᱾ ᱢᱮᱱᱠᱷᱟᱱ ᱟᱵᱚ ᱚᱱᱟ ᱠᱟᱛᱷᱟ ᱪᱮᱫᱟᱜ ᱵᱟᱵᱚᱱ ᱩᱭᱦᱟᱹᱨ ᱫᱟᱲᱮᱭᱟᱜ ᱠᱟᱱᱟ? ᱚᱠᱚᱭ ᱵᱚᱱ ᱨᱮᱵᱮᱱ ᱠᱟᱱᱛᱮ ᱢᱟᱥᱮ ᱢᱤᱫᱴᱮᱡ ᱫᱷᱚᱨᱚᱢ ᱛᱮᱵᱚᱱ ᱛᱟᱲᱟᱢᱟ ᱢᱮᱱᱛᱮ? ᱛᱤᱱᱟᱹᱜ ᱫᱩᱠ ᱦᱤᱡᱩᱜᱼᱟ ᱩᱱᱟᱹᱜ ᱵᱚᱱ ᱩᱭᱦᱟᱹᱨᱟ, ᱵᱟᱛᱟᱣᱟᱵᱚᱱ᱾ ᱪᱮᱫ ᱞᱮᱠᱟ ᱯᱮ ᱵᱩᱡᱷᱟᱹᱣᱮᱫᱼᱟ? ᱟᱫᱚ ᱜᱤᱫᱽᱨᱟᱹ ᱵᱚᱱ ᱫᱚᱥ ᱠᱚᱣᱟ, ᱦᱟᱱᱠᱟᱭᱮᱫᱼᱟ ᱯᱮ, ᱱᱷᱟᱝᱠᱟᱭᱮᱫᱼᱟ ᱯᱮ᱾ ᱟᱵᱚᱣᱟᱜ ᱱᱟᱜᱟᱢ ᱨᱮᱫᱚ ᱟᱵᱚ ᱥᱮᱬᱟ ᱦᱚᱲ ᱵᱚᱱ ᱵᱟᱲᱟᱭᱟ ᱛᱤᱱᱟᱹᱜ ᱫᱩᱠ ᱠᱟᱛᱷᱟ ᱢᱮᱱᱟᱜᱼᱟ ᱢᱮᱱᱛᱮ᱾ ᱱᱚᱣᱟ ᱵᱚᱱ ᱵᱩᱡᱷᱟᱹᱣ ᱟᱠᱚ ᱢᱟ, ᱜᱤᱫᱽᱨᱟᱹ ᱢᱟᱲᱟᱝ ᱵᱚᱱ ᱵᱩᱡᱷᱟᱹᱣ ᱟᱠᱚ ᱢᱟ᱾ ᱪᱮᱫᱟᱜ ᱥᱚᱢᱟᱡᱽ ᱵᱟᱭ ᱞᱟᱦᱟᱜᱼᱟ ᱢᱟᱲᱟᱝ ᱥᱮᱱ? ᱟᱵᱚᱣᱟᱜ ᱥᱤᱠᱷᱱᱟᱹᱛ ᱚᱵᱷᱟᱵᱽ, ᱮᱠ ᱨᱮ ᱟᱵᱚᱣᱟᱜ ᱥᱤᱠᱷᱱᱟᱹᱛ ᱚᱵᱷᱟᱵᱽ ᱠᱷᱟᱹᱛᱤᱨ ᱛᱮ ᱱᱚᱝᱠᱟ ᱫᱚ ᱦᱩᱭᱩᱜ ᱠᱟᱱᱟ᱾ ᱜᱤᱫᱽᱨᱟᱹ ᱠᱚᱣᱟᱜ ᱫᱚᱥ ᱫᱚ ᱵᱟᱝ ᱠᱟᱱᱟ᱾ ᱤᱧ ᱴᱷᱟᱹᱣᱠᱟᱹ ᱴᱷᱟᱹᱣᱠᱟᱹᱧ ᱢᱮᱱᱮᱫᱼᱟ, ᱱᱚᱣᱟ ᱠᱟᱛᱷᱟ ᱫᱚ ᱩᱠᱩ ᱫᱟᱱᱟᱝ ᱠᱚᱫᱚ ᱵᱟᱝ ᱜᱮ᱾ ᱜᱤᱫᱽᱨᱟᱹᱣᱟᱜ ᱫᱚᱥ ᱜᱮ ᱵᱟᱹᱪᱩᱜ ᱟᱹᱱᱤᱡ᱾ ᱡᱟᱦᱟᱸᱭ ᱦᱚᱲᱟᱜ ᱵᱩᱫᱽᱫᱷᱤ ᱢᱮᱱᱟᱜ ᱛᱟᱵᱚᱱᱟ, ᱩᱱᱠᱩ ᱠᱚᱜᱮ ᱵᱚᱱ ᱵᱷᱩᱞᱮᱜᱼᱟ, ᱥᱮᱬᱟ ᱦᱚᱲ ᱠᱚᱜᱮ ᱵᱚᱱ ᱵᱷᱩᱞᱮᱜᱼᱟ ᱱᱚᱣᱟ ᱫᱚ᱾ ᱫᱮᱞᱟ ᱵᱚᱱ ᱥᱮ ᱟᱵᱚ ᱜᱩᱨᱩ ᱜᱚᱢᱠᱮᱭᱟᱜ ᱰᱟᱦᱟᱨ ᱛᱮᱵᱚᱱ ᱟᱹᱭᱩᱨ ᱠᱚᱢᱟ ᱜᱤᱫᱽᱨᱟᱹ, ᱟᱨ ᱢᱤᱫ ᱡᱟᱸᱜᱟᱭ ᱛᱟᱲᱟᱢᱟ, ᱟᱡ ᱩᱭᱦᱟᱹᱨ ᱠᱟᱛᱮᱱᱮ ᱛᱟᱲᱟᱢ ᱢᱟ᱾ ᱩᱭᱦᱟᱹᱨ ᱠᱟᱛᱮᱱᱮ ᱛᱟᱲᱟᱢ ᱢᱟ᱾ ᱡᱟᱦᱟᱸ ᱛᱤᱱᱟᱹᱜ ᱢᱟᱹᱡᱷᱤ ᱵᱟᱵᱟ ᱠᱚᱞᱮ ᱠᱷᱚᱱ ᱟᱡ ᱮ ᱡᱟᱦᱟᱸ ᱛᱤᱱᱟᱹᱜ ᱮᱨᱤᱭᱟᱭ ᱫᱟᱬᱟᱱ ᱠᱟᱱᱟ, ᱟᱡ ᱢᱟᱹᱡᱷᱤ ᱵᱟᱵᱟᱣᱟᱜ ᱟᱡᱟᱜ ᱢᱚᱞᱚᱝ ᱨᱮ ᱩᱭᱦᱟᱹᱨ ᱠᱟᱛᱮᱱᱮ ᱛᱟᱦᱮᱱ ᱢᱟ᱾ ᱪᱮᱫ ᱞᱮᱠᱟᱨᱮ ᱥᱚᱢᱟᱡᱽ ᱥᱟᱶᱛᱟ ᱛᱟᱲᱟᱢ ᱯᱟᱨᱚᱢ ᱠᱟᱛᱮᱱᱮ ᱛᱟᱦᱮᱱᱟ, ᱪᱮ ᱥᱚᱢᱟᱡᱽ ᱨᱮᱱᱟᱝ ᱵᱟᱭ ᱠᱩᱥᱤᱭᱟᱜᱼᱟ᱾ ᱢᱟᱹᱡᱷᱤ ᱵᱟᱵᱟᱭ ᱚᱠᱚᱭ ᱠᱟᱱᱟ, ᱩᱱᱤᱭᱟᱜ ᱢᱟᱹᱱ ᱦᱚᱸ ᱵᱟᱵᱚᱱ ᱵᱟᱲᱟᱭᱟ ᱟᱵᱚ ᱛᱮᱦᱮᱧ ᱫᱚ᱾ ᱱᱟᱭᱠᱮ ᱵᱟᱵᱟᱭ ᱚᱠᱚᱭ ᱠᱟᱱᱟ, ᱩᱱᱤᱭᱟᱜ ᱢᱟᱹᱱ ᱦᱚᱸ ᱵᱟᱵᱚᱱ ᱵᱟᱲᱟᱭᱟ ᱟᱵᱚ ᱫᱚ ᱛᱮᱦᱮᱧ ᱫᱚ᱾ ᱦᱮᱸ, ᱱᱚᱝᱠᱟ ᱨᱮ ᱟᱵᱚ ᱵᱚᱱ ᱞᱟᱦᱟ ᱫᱟᱲᱮᱭᱟᱜᱼᱟ ᱢᱟᱲᱟᱝ ᱥᱮᱱ? ᱜᱤᱫᱽᱨᱟᱹ ᱵᱚᱱ ᱥᱤᱠᱷᱱᱟᱹᱛ ᱟᱠᱚ ᱢᱟ ᱠᱟᱹᱴᱤᱡ ᱠᱷᱚᱱ ᱜᱮ, ᱟᱨ ᱵᱟᱝᱠᱷᱟᱱ ᱜᱤᱫᱽᱨᱟᱹ ᱱᱚᱣᱟ ᱫᱷᱟᱹᱨᱛᱤ ᱨᱮᱫᱚ ᱦᱟᱨᱟ ᱵᱩᱨᱩ ᱠᱟᱛᱮᱱ ᱫᱚ ᱟᱜᱟᱢ ᱫᱤᱱ ᱨᱮ ᱠᱷᱩᱵ ᱫᱩᱠ ᱟᱨ ᱫᱩᱠ ᱠᱚ ᱧᱮᱞᱟ᱾ ᱟᱵᱚ ᱫᱚ ᱩᱱ ᱥᱚᱢᱚᱭ ᱫᱚᱵᱚᱱ ᱛᱟᱦᱮᱱᱟ ᱪᱮ ᱵᱟᱝᱟ, ᱥᱟᱢᱟᱝ ᱦᱚᱴᱚ ᱠᱟᱠᱚ ᱠᱟᱱᱟ ᱵᱚᱱ ᱱᱩᱠᱩ ᱜᱤᱫᱽᱨᱟᱹ ᱜᱮ᱾ ᱟᱫᱚ ᱵᱚᱱ ᱢᱮᱱᱟ, "ᱵᱟᱠᱚ ᱵᱩᱡᱷᱟᱹᱜ ᱠᱟᱱᱟ, ᱵᱟᱠᱚ ᱵᱩᱡᱷᱟᱹᱜ ᱠᱟᱱᱟ᱾" ᱥᱤᱠᱷᱱᱟᱹᱛ ᱚᱠᱟ ᱰᱟᱦᱟᱨ ᱛᱮᱵᱚᱱ ᱤᱫᱤ ᱠᱚᱣᱟ, ᱚᱱᱟ ᱨᱮᱱᱟᱝ ᱟᱵᱚᱣᱟᱜ ᱫᱚ ᱯᱷᱮᱰᱟᱛ ᱜᱮ ᱛᱟᱵᱚᱱ ᱵᱟᱹᱪᱩᱜ ᱟᱹᱱᱤᱡ᱾ ᱚᱱᱟ ᱯᱷᱮᱰᱟᱛ ᱵᱚᱱ ᱧᱟᱢ ᱢᱟ, ᱚᱱᱟ ᱯᱷᱮᱰᱟᱛ ᱫᱚ ᱦᱩᱭᱩᱜ ᱠᱟᱱᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱰᱟᱦᱟᱨ ᱠᱟᱱᱟ᱾ ᱪᱮᱫ ᱩᱱᱤ ᱫᱚ ᱨᱚᱲ ᱮᱱᱮᱡ ᱞᱟᱸᱫᱟ ᱮᱱᱮᱡ ᱞᱮᱠᱟᱱ ᱠᱟᱛᱷᱟᱭ ᱵᱮᱱᱟᱣ ᱦᱚᱴᱚ ᱟᱠᱟᱫ ᱵᱚᱱᱟ, ᱵᱟᱹᱜᱤ ᱦᱚᱴᱚ ᱟᱠᱟᱫ ᱵᱚᱱᱟᱭ ᱥᱮ ᱪᱮᱫ? ᱱᱚᱣᱟ ᱢᱟᱲᱟᱝ ᱟᱵᱚ ᱯᱷᱮᱰᱟᱛ ᱧᱟᱢ ᱫᱚᱨᱠᱟᱨ, ᱟᱨ ᱵᱟᱝᱠᱷᱟᱱ ᱟᱹᱰᱤ ᱜᱟᱱ ᱜᱩᱨᱩ ᱠᱚ ᱥᱟᱸᱜᱮᱜᱼᱟ, ᱟᱹᱰᱤ ᱜᱟᱱ ᱪᱮᱞᱟ ᱦᱚᱸᱵᱚᱱ ᱰᱷᱮᱨᱚᱜᱼᱟ, ᱜᱟᱯᱟᱱ ᱦᱚᱸ ᱵᱟᱵᱚᱱ ᱜᱟᱯᱟᱱᱟ, ᱡᱚᱛᱚᱣᱟᱜ ᱵᱚᱱ ᱮᱲᱮ ᱪᱟᱵᱟ ᱦᱚᱪᱚᱜᱼᱟ, ᱵᱟᱛᱟᱣ ᱟᱵᱚᱱ ᱛᱟᱭᱱᱚᱢ ᱛᱮᱫᱚ ᱟᱵᱚ ᱥᱟᱶᱛᱟ ᱥᱚᱢᱟᱡᱽ ᱫᱚ, ᱵᱩᱡᱷᱞᱟᱹᱭ? ᱟᱵᱚ ᱢᱟ ᱜᱩᱨᱩ ᱜᱮ ᱵᱟᱵᱚᱱ ᱴᱷᱤᱠᱟᱹ ᱟᱠᱟᱫᱮᱭᱟ ᱛᱮᱦᱮᱧ ᱫᱷᱟᱹᱨᱤᱡ ᱛᱮ᱾ ᱜᱩᱨᱩ ᱵᱚᱱ ᱴᱷᱤᱠᱟᱹ ᱟᱠᱟᱫᱮ ᱛᱮ? ᱜᱩᱨᱩ ᱵᱚᱱ ᱚᱠᱚᱭ ᱠᱟᱱᱟ ᱢᱮᱱᱛᱮ ᱚᱠᱚᱭ ᱵᱚᱱ ᱴᱷᱤᱠᱟᱹ ᱟᱠᱟᱫᱮᱭᱟ? ᱡᱟᱦᱟᱸ ᱛᱤᱱᱟᱹᱜ ᱵᱚᱱ ᱴᱷᱤᱠᱟᱹ ᱟᱠᱟᱫᱮᱭᱟ, ᱛᱷᱤᱨ ᱛᱷᱟᱨ ᱨᱮᱜᱮ ᱢᱮᱱᱟᱜ ᱵᱚᱱᱟ᱾ ᱟᱫᱚ ᱜᱤᱫᱽᱨᱟᱹ ᱵᱚᱱ ᱫᱚᱥ ᱠᱚᱣᱟ, ᱜᱤᱫᱽᱨᱟᱹ ᱵᱚᱱ ᱫᱚᱥ ᱠᱚᱣᱟ᱾ ᱟᱨ ᱢᱤᱫᱴᱟᱝ ᱟᱵᱚ ᱵᱚᱫᱢᱟᱥ ᱢᱮᱱᱟᱜ ᱛᱟᱵᱚᱱᱟ ᱟᱵᱚᱣᱟᱜ ᱥᱚᱢᱟᱡᱽ ᱨᱮ, ᱚᱠᱚᱭ ᱢᱤᱫᱴᱟᱝ ᱵᱮᱥ ᱮ ᱠᱟᱹᱢᱤᱭᱟ, ᱩᱱᱤ ᱫᱚ ᱩᱞᱴᱟᱹ ᱯᱟᱞᱴᱟ ᱛᱟᱭᱱᱚᱢᱮᱢ ᱢᱮᱛᱟᱭᱟ᱾ ᱩᱱᱤ ᱪᱮᱫ ᱞᱮᱠᱟᱨᱮᱢ ᱟᱹᱲᱤᱥ ᱦᱚᱪᱚᱭᱮᱭᱟ, ᱵᱷᱟᱫᱮᱥ ᱦᱚᱪᱚᱭᱮᱭᱟᱢ, ᱚᱱᱮ ᱚᱱᱠᱟ ᱵᱚᱱ ᱢᱮᱢᱮᱱᱟ᱾ ᱚᱱᱟ ᱞᱟᱹᱜᱤᱫ ᱛᱮ ᱵᱮᱥ ᱦᱚᱲ ᱡᱩᱢᱤᱫᱚᱜ ᱢᱟ᱾ ᱟᱨ ᱱᱩᱠᱩ ᱯᱩᱞᱤᱥ ᱞᱮᱠᱟ ᱴᱷᱮᱸᱜᱟ ᱥᱟᱵ ᱠᱟᱛᱮ ᱛᱟᱦᱮᱱ ᱫᱚᱨᱠᱟᱨ᱾ ᱚᱠᱚᱭ ᱵᱟᱹᱲᱤᱡ ᱮ ᱢᱮᱱᱮᱜᱼᱟ, ᱩᱱᱤ ᱢᱟᱨ ᱥᱟᱢᱴᱟᱣ ᱤᱫᱤᱭᱮ ᱢᱟ᱾ ᱥᱚᱢᱟᱡᱽ ᱫᱚ ᱵᱟᱧᱪᱟᱣ ᱛᱮᱜᱮ ᱦᱩᱭᱩᱜᱼᱟ᱾ ᱤᱱᱠᱟᱹ ᱛᱮᱫᱚ ᱱᱩᱠᱩ ᱟᱜᱼᱥᱟᱨ ᱥᱟᱵ ᱠᱟᱛᱮ ᱫᱚ ᱟᱵᱚᱨᱮᱱ ᱵᱤᱨ ᱵᱟᱱᱴᱟ ᱠᱚ ᱵᱟᱠᱚ ᱵᱟᱧᱪᱟᱣ ᱟᱠᱟᱫ ᱱᱚᱣᱟ ᱚᱛ ᱦᱟᱥᱟ ᱫᱚ᱾ ᱡᱟᱦᱟᱸᱭ ᱵᱚᱫᱢᱟᱥ ᱮ ᱠᱟᱹᱢᱤ ᱠᱟᱱᱟ ᱥᱚᱢᱟᱡᱽ ᱛᱟᱞᱟᱨᱮ, ᱩᱱᱤ ᱵᱚᱱ ᱧᱮᱞ ᱩᱨᱩᱢᱮ ᱢᱟ, ᱩᱱᱠᱩ ᱵᱚᱱ ᱪᱤᱱᱦᱟᱹᱣ ᱠᱚᱢᱟ᱾ ᱡᱩᱫᱤ ᱱᱚᱝᱠᱟ ᱠᱚ ᱠᱟᱹᱢᱤ ᱠᱷᱟᱱ, ᱨᱚᱲ ᱠᱷᱟᱱ ᱠᱚ ᱵᱮᱥ ᱠᱟᱹᱢᱤ ᱛᱟᱞᱟᱨᱮ, ᱟᱨ ᱵᱮᱥ ᱠᱟᱹᱢᱤ ᱜᱮ ᱡᱩᱫᱤ ᱢᱟᱲᱟᱝ ᱨᱮ ᱵᱟᱵᱚᱱ ᱩᱭᱦᱟᱹᱨ ᱟᱠᱚᱣᱟ, ᱮᱱᱠᱷᱟᱱ ᱪᱮᱫ ᱞᱮᱠᱟᱨᱮ ᱜᱟᱱᱚᱜᱼᱟ? ᱜᱤᱫᱽᱨᱟᱹ ᱟᱞᱚᱵᱚᱱ ᱟᱲᱟᱜ ᱜᱤᱰᱤ ᱠᱟᱠᱚ ᱢᱟ᱾ ᱜᱤᱫᱽᱨᱟᱹ ᱴᱷᱮᱱ ᱜᱮ ᱢᱮᱱᱟᱜᱼᱟ᱾ ᱜᱩᱨᱩ ᱜᱚᱢᱠᱮ ᱪᱮᱫ ᱮ ᱢᱮᱱ ᱦᱚᱴᱚ ᱟᱠᱟᱫᱼᱟ, ᱚᱱᱟ ᱚᱠᱚᱭ ᱩᱭᱦᱟᱹᱨ ᱟᱠᱟᱫᱼᱟ ᱚᱱᱟ? ᱦᱟᱸ? ᱪᱮᱫ ᱪᱮᱫ ᱠᱟᱛᱷᱟᱭ ᱢᱮᱱ ᱦᱚᱴᱚ ᱟᱠᱟᱫᱼᱟ? ᱜᱤᱫᱽᱨᱟᱹ ᱪᱮᱫ ᱞᱮᱠᱟ ᱵᱚᱱ ᱫᱮᱵᱟ ᱥᱮᱵᱟ ᱠᱚᱣᱟ ᱢᱮᱱᱛᱮ? ᱩᱱᱠᱩ ᱢᱟ ᱦᱤᱨᱤᱡ ᱯᱟᱹᱥᱤᱨ ᱨᱮᱜᱮ ᱵᱚᱱ ᱫᱚᱦᱚ ᱠᱟᱠᱚ ᱠᱟᱱ᱾ ᱢᱟ, ᱟᱯᱮ ᱵᱩᱡᱷᱟᱹᱣᱮᱫ ᱠᱷᱟᱱ ᱯᱮ ᱵᱩᱡᱷᱟᱹᱣ ᱯᱮ, ᱟᱨ ᱵᱟᱯᱮ ᱵᱩᱡᱷᱟᱹᱣ ᱠᱷᱟᱱ ᱱᱚᱝᱠᱟ ᱱᱮᱭᱟᱣ ᱨᱚᱯᱚᱲ ᱨᱮᱜᱮ ᱵᱚᱱ ᱛᱟᱦᱮᱸ ᱠᱚᱜᱼᱟ ᱫᱤᱱ ᱦᱤᱞᱳᱜ᱾ ᱥᱚᱢᱟᱡᱽ ᱥᱟᱶᱛᱟ ᱵᱟᱧᱪᱟᱣ ᱫᱚ ᱟᱨᱦᱚᱸ ᱛᱤᱱᱟᱹᱜ ᱫᱤᱱ ᱪᱚ ᱱᱚᱝᱠᱟ ᱥᱚᱢᱚᱭ ᱞᱟᱜᱟᱣ ᱟᱵᱚᱱ ᱜᱮᱭᱟ᱾ ᱵᱩᱡᱷᱟᱹᱣ ᱞᱟᱹᱜᱤᱫ ᱜᱮ ᱵᱟᱯᱮ ᱨᱤᱠᱟᱹᱭᱮᱫᱼᱟ, ᱫᱤᱱ ᱜᱮ ᱦᱟᱱᱟ ᱱᱟᱣᱟ ᱛᱮᱯᱮ ᱵᱷᱟᱹᱠᱩᱜ ᱥᱟᱹᱴᱩᱜ ᱪᱟᱵᱟ ᱠᱮᱫ ᱵᱚᱱᱟ᱾ ᱟᱨᱮ ᱵᱟᱵᱟ, ᱢᱤᱫᱴᱟᱝ ᱜᱮ ᱛᱟᱵᱚᱱᱟ ᱦᱚᱨ ᱰᱟᱦᱟᱨ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱮᱱᱟᱭᱟ᱾ ᱩᱱᱤᱭᱟᱜ ᱠᱟᱛᱷᱟ ᱵᱟᱵᱚᱱ ᱠᱷᱟᱹᱛᱤᱨᱟᱜ ᱠᱟᱱ ᱛᱮᱜᱮ ᱛᱚ ᱛᱮᱦᱮᱧ ᱟᱵᱚ ᱵᱚᱱ ᱵᱚᱞᱚ ᱵᱚᱠᱚ ᱥᱚᱴᱚ ᱪᱟᱵᱟ ᱟᱠᱟᱱ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱛᱟᱭᱚᱢ ᱛᱮᱦᱚᱸ ᱡᱟᱦᱟᱸᱭ ᱱᱮᱛᱟ ᱠᱚᱠᱚ ᱩᱭᱦᱟᱹᱨᱮᱜᱼᱟ ᱵᱮᱥ ᱵᱮᱥ ᱦᱚᱨ ᱰᱟᱦᱟᱨ ᱛᱮᱵᱚᱱ ᱪᱟᱞᱟᱜᱼᱟ, ᱛᱤᱱᱟᱹᱜ ᱜᱟᱱ ᱥᱚᱢᱟᱡᱽ ᱨᱮᱱᱟᱝ ᱵᱟᱹᱜᱤ ᱦᱚᱴᱚ ᱠᱟᱛᱮᱱ, ᱟᱨ ᱛᱚᱵᱮᱱᱟᱝ ᱟᱵᱚ ᱵᱚᱱ ᱡᱩᱢᱤᱫᱚᱜᱼᱟ᱾ ᱦᱚᱸ, ᱚᱱᱟ ᱫᱚᱠᱚ ᱩᱭᱦᱟᱹᱨ ᱜᱮᱭᱟ, ᱪᱮᱫᱟᱜ ᱵᱟᱠᱚ ᱩᱭᱦᱟᱹᱨᱟ? ᱜᱩᱨᱩ ᱜᱚᱢᱠᱮᱭᱟᱜ ᱠᱟᱛᱷᱟᱢ ᱵᱩᱡᱷᱟᱹᱣᱟ ᱛᱚᱵᱮ ᱛᱚ, ᱜᱩᱨᱩ ᱜᱚᱢᱠᱮᱭᱟᱜ ᱠᱟᱛᱷᱟᱢ ᱠᱷᱟᱹᱛᱤᱨᱟᱜᱼᱟ ᱛᱚᱵᱮ ᱛᱚ, ᱟᱵᱚ ᱫᱚ ᱵᱚᱱ ᱱᱟᱯᱟᱭ ᱨᱮᱵᱚᱱ ᱛᱟᱦᱮᱸ ᱫᱟᱲᱮᱭᱟᱜᱼᱟ᱾ ᱡᱚᱛᱚ ᱦᱚᱲ ᱜᱮᱠᱚ ᱢᱮᱱᱮᱜᱼᱟ ᱱᱟᱯᱟᱭ ᱨᱮᱵᱚᱱ ᱛᱟᱦᱮᱱᱟ᱾ ᱮᱭᱟ, ᱱᱟᱯᱟᱭ ᱨᱮᱢᱟ ᱵᱚᱱ ᱛᱟᱦᱮᱱ ᱜᱮ, ᱪᱮᱫ ᱞᱮᱠᱟ ᱱᱟᱯᱟᱭ ᱨᱮᱫᱚ ᱵᱚᱱ ᱛᱟᱦᱮᱱᱟ? ᱟᱡᱟᱜ ᱠᱟᱛᱷᱟ ᱵᱚᱱ ᱠᱷᱟᱹᱛᱤᱨᱟᱜᱼᱟ ᱛᱚᱵᱮ ᱛᱚ ᱱᱟᱯᱟᱭ ᱨᱮᱫᱚ ᱵᱚᱱ ᱛᱟᱦᱮᱱᱟ᱾ ᱱᱚᱣᱟ ᱜᱮ ᱠᱷᱟᱹᱞᱤ ᱢᱤᱫ ᱞᱮᱛᱟᱲ ᱫᱤᱱ ᱦᱤᱞᱳᱜ ᱵᱚᱱ ᱨᱚᱯᱚᱲ ᱠᱟᱱᱟ, ᱫᱤᱱ ᱦᱤᱞᱳᱜ ᱵᱚᱱ ᱨᱚᱯᱚᱲ ᱠᱟᱱᱟ᱾ ᱫᱮᱞᱟ ᱵᱚᱱ ᱥᱮ ᱜᱩᱨᱩ ᱜᱚᱢᱠᱮᱭᱟᱜ ᱰᱟᱦᱟᱨ ᱞᱮᱠᱟᱛᱮ ᱵᱚᱱ ᱛᱟᱲᱟᱢ ᱢᱟ ᱟᱵᱚ᱾ ᱚᱰᱚᱠᱚᱜ ᱜᱮᱭᱟ ᱠᱚ ᱚᱱᱠᱟᱱ ᱱᱮᱛᱟ ᱦᱚᱸ᱾ ᱱᱤᱛᱚᱜ ᱫᱚ ᱡᱚᱛᱚ ᱦᱚᱲᱟᱜ ᱡᱤᱵᱚᱱ ᱨᱮᱜᱮ ᱞᱚᱜ ᱠᱟᱱ ᱜᱮᱭᱟ ᱡᱮ ᱪᱮᱫ ᱞᱮᱠᱟᱨᱮ ᱟᱵᱚ ᱱᱟᱯᱟᱭ ᱨᱮᱵᱚᱱ ᱛᱟᱦᱮᱱᱟ᱾ ᱫᱮᱞᱟ ᱵᱚᱱ ᱵᱷᱟᱹᱭ, ᱤᱧ ᱦᱚᱸ ᱢᱤᱫᱴᱟᱝ ᱠᱚᱢᱤᱴᱤᱧ ᱵᱮᱨᱮᱫᱟ, ᱤᱧ ᱦᱚᱸ ᱢᱤᱫᱴᱟᱝ ᱥᱚᱝᱜᱚᱴᱷᱚᱱᱤᱧ ᱵᱮᱨᱮᱫᱟ, ᱫᱮᱞᱟ ᱤᱧ ᱦᱚᱸ ᱦᱚᱲᱤᱧ ᱟᱹᱭᱩᱨ ᱵᱚᱱᱟ᱾ ᱤᱧ ᱫᱩᱠᱤᱧ ᱵᱩᱡᱷᱟᱹᱣᱮᱫ ᱛᱮᱦᱮᱧ ᱱᱚᱝᱠᱟ ᱫᱚ ᱵᱟᱵᱚᱱ ᱛᱟᱦᱮᱱᱟ, ᱱᱚᱝᱠᱟ ᱫᱚ ᱟᱵᱚᱣᱟᱜ ᱥᱚᱢᱟᱡᱽ ᱨᱮ ᱵᱟᱭ ᱛᱟᱦᱮᱸᱭᱟ ᱟᱹᱰᱤ ᱫᱤᱱ ᱫᱚ, ᱪᱮᱫᱟᱜ ᱪᱮ ᱟᱵᱚᱣᱟᱜ ᱥᱚᱢᱟᱡᱽ ᱟᱹᱰᱤ ᱫᱩᱠ ᱥᱚᱢᱚᱭ ᱥᱮᱴᱮᱨᱚᱜ ᱠᱟᱱᱟ᱾ ᱚᱱᱟ ᱫᱚᱵᱚᱱ ᱩᱭᱦᱟᱹᱨᱮᱫ ᱜᱮᱭᱟ᱾ ᱦᱚᱲ ᱵᱟᱠᱚ ᱵᱩᱡᱷᱟᱹᱣ ᱠᱟᱱᱟ, ᱪᱤᱠᱟ ᱠᱚᱣᱟ? ᱵᱚᱲᱦᱮ ᱵᱮᱱᱟᱣᱟ ᱟᱡᱟᱜ ᱥᱚᱝᱜᱚᱴᱷᱚᱱ, ᱵᱚᱲᱦᱮ ᱵᱮᱱᱟᱣᱟ ᱟᱡᱟᱜ ᱥᱚᱝᱜᱚᱴᱷᱚᱱ᱾ ᱫᱮᱞᱟ, ᱛᱤᱱᱟᱹᱜ ᱯᱮ ᱦᱤᱡᱩᱜ ᱠᱟᱱ ᱛᱟᱵᱚᱱᱟ, ᱟᱵᱚ ᱵᱚᱱ ᱪᱮᱥᱴᱟ ᱵᱤᱰᱟᱹᱣᱟ, ᱱᱟᱯᱟᱭ ᱦᱚᱨᱛᱮ ᱵᱚᱱ ᱛᱟᱲᱟᱢ ᱵᱤᱰᱟᱹᱣᱟ᱾ ᱜᱩᱨᱩ ᱜᱚᱢᱠᱮ ᱢᱟᱭ ᱵᱩᱡᱷᱟᱹᱣ ᱟᱠᱟᱫ ᱵᱚᱱ, ᱩᱱᱤᱭᱟᱜ ᱰᱟᱦᱟᱨ ᱢᱟ ᱵᱟᱵᱚᱱ ᱯᱟᱸᱡᱟᱭ ᱠᱟᱱᱟ᱾ ᱦᱮᱸ? ᱩᱱᱤ ᱛᱤᱱᱟᱹᱜ ᱵᱮᱥ ᱠᱟᱛᱷᱟᱭ ᱢᱮᱱ ᱦᱚᱴᱚ ᱠᱟᱫᱟ, ᱛᱤᱱᱟᱹᱜ ᱵᱚᱱ ᱱᱤᱭᱚᱢ ᱠᱟᱹᱱᱩᱱ ᱵᱚᱱ ᱯᱟᱞᱚᱱᱮᱜᱼᱟ ᱟᱵᱚ ᱜᱩᱨᱩ ᱜᱚᱢᱠᱮᱭᱟᱜ ᱠᱟᱛᱷᱟ ᱞᱟᱹᱭ ᱯᱮᱥᱮ᱾ ᱛᱤᱱᱟᱹᱜ ᱵᱚᱱ ᱯᱟᱞᱚᱱᱮᱜᱼᱟ ᱜᱩᱨᱩ ᱜᱚᱢᱠᱮᱭᱟᱜ ᱠᱟᱛᱷᱟ? ᱩᱱᱤᱭᱟᱜ, ᱜᱩᱨᱩ ᱜᱚᱢᱠᱮᱭᱟᱜ ᱠᱟᱛᱷᱟ ᱵᱟᱵᱚᱱ ᱯᱟᱞᱚᱱᱮᱫ ᱠᱷᱟᱹᱛᱤᱨ ᱛᱮ ᱟᱨᱦᱚᱸ ᱨᱤᱞᱟᱹᱢᱟᱞᱟ ᱦᱚᱲ ᱛᱟᱦᱮᱱ ᱥᱟᱱᱟᱭᱮᱫ ᱠᱚ ᱠᱷᱟᱹᱛᱤᱨ ᱛᱮ ᱟᱡᱟᱜ ᱫᱷᱚᱨᱚᱢ ᱠᱷᱚᱱ ᱠᱤᱪᱷᱤ ᱜᱟᱱ ᱥᱟᱦᱟ ᱧᱚᱜ ᱠᱟᱛᱮᱱ ᱨᱤᱞᱟᱹᱢᱟᱞᱟ ᱛᱟᱦᱮᱱ ᱥᱟᱱᱟᱭᱮᱫ ᱠᱚᱣᱟ᱾ ᱛᱚᱵᱮ ᱮᱱᱟᱝ ᱜᱮ ᱟᱵᱚ ᱢᱤᱫ ᱫᱤᱱ ᱦᱤᱞᱳᱜ ᱱᱚᱣᱟ ᱫᱩᱠ ᱠᱟᱛᱷᱟ ᱫᱚᱵᱚᱱ ᱩᱭᱦᱟᱹᱨ ᱫᱟᱲᱮᱭᱟᱜᱼᱟ᱾ ᱡᱟᱦᱟᱸ ᱡᱮ ᱱᱚᱜᱼᱚᱭ ᱱᱟᱦᱟᱜ ᱵᱚᱱ ᱧᱮᱞᱮᱜᱼᱟ ᱱᱤᱛᱚᱜ ᱥᱚᱢᱟᱡᱽ ᱨᱮ ᱦᱟᱺᱰᱤ ᱵᱚᱸᱜᱟ ᱠᱚ ᱵᱚᱸᱫᱽ ᱠᱮᱫ ᱛᱟᱵᱚᱱᱟ᱾ ᱦᱟᱺᱰᱤ ᱵᱟᱵᱚᱱ ᱵᱚᱸᱜᱟᱜᱼᱟ, ᱦᱟᱺᱰᱤ ᱵᱟᱵᱚᱱ ᱧᱩᱧᱩᱣᱟ᱾ ᱚᱱᱟ ᱢᱟ ᱠᱟᱛᱷᱟ ᱠᱟᱱ ᱜᱮ᱾ ᱚᱞ ᱜᱩᱨᱩ ᱯᱚᱱᱰᱤᱛ ᱨᱚᱜᱷᱩᱱᱟᱛᱷ ᱢᱟ ᱱᱩᱱᱟᱹᱜ ᱪᱮᱦᱨᱟ ᱥᱮᱵᱟᱭ ᱯᱮ ᱟᱨ ᱱᱩᱱᱟᱹᱜ ᱪᱮᱦᱨᱟ ᱧᱩᱭ ᱯᱮ ᱢᱮᱱᱛᱮ ᱢᱮᱱ ᱦᱚᱴᱚ ᱟᱠᱟᱫᱼᱟᱭ᱾ ᱚᱱᱟ ᱫᱚ ᱩᱠᱩᱨ ᱵᱚᱱ ᱠᱷᱟᱹᱛᱤᱨᱟᱜ ᱠᱟᱱᱟ? ᱩᱱᱤᱭᱟᱜ ᱠᱟᱛᱷᱟ ᱞᱮᱠᱟᱛᱮ ᱢᱟ ᱵᱟᱵᱚᱱ ᱥᱮᱵᱟ ᱫᱟᱲᱮᱭᱟᱜ ᱠᱷᱟᱱ, ᱩᱱᱤᱭᱟᱜ ᱠᱟᱛᱷᱟ ᱞᱮᱠᱟᱛᱮ ᱢᱟ ᱵᱟᱵᱚᱱ ᱧᱩ ᱫᱟᱲᱮᱭᱟᱜ ᱠᱷᱟᱱ, ᱮᱱᱠᱷᱟᱱ ᱚᱠᱚᱭ ᱵᱟᱛᱟᱣᱟ? ᱟᱵᱚ ᱜᱮᱵᱚᱱ ᱵᱟᱛᱟᱣᱟ᱾ ᱵᱚᱲᱦᱮ ᱟᱨᱦᱚᱸ ᱚᱱᱠᱟᱱ ᱦᱚᱲ ᱠᱚ ᱚᱰᱚᱠᱚᱜ ᱠᱟᱱᱟ ᱪᱮ ᱵᱟᱝᱟ ᱱᱤᱛᱚᱜ ᱦᱟᱸᱜ? ᱟᱫᱚ ᱵᱚᱱ ᱟᱹᱲᱤᱥᱚᱜ ᱠᱟᱱᱟ ᱚᱱᱟ ᱛᱮᱦᱚᱸ᱾ ᱮ ᱵᱷᱟᱹᱭ, ᱵᱚᱲᱦᱮ ᱜᱮ ᱛᱟᱦᱮᱱ ᱥᱟᱱᱟ ᱠᱚᱜᱮᱭᱟ, ᱡᱚᱛᱚ ᱜᱮ ᱱᱟᱯᱟᱭ ᱨᱮ ᱛᱟᱦᱮᱱ ᱥᱟᱱᱟ ᱞᱟᱹᱜᱤᱫ ᱫᱚᱢ ᱨᱤᱠᱟᱹᱭ ᱜᱮᱭᱟ᱾ ᱚᱠᱚᱭ ᱜᱟᱹᱦᱤᱨ ᱠᱟᱛᱷᱟᱭ ᱩᱭᱦᱟᱹᱨ ᱟᱠᱟᱫ, ᱩᱱᱤ ᱮᱱᱟᱝ ᱜᱮ ᱫᱩᱠ ᱫᱚᱭ ᱵᱩᱡᱷᱟᱹᱣᱮᱜᱼᱟ᱾ ᱡᱟᱦᱟᱸᱭ ᱜᱟᱹᱦᱤᱨ ᱠᱟᱛᱷᱟ ᱵᱟᱭ ᱩᱭᱦᱟᱹᱨ ᱟᱠᱟᱫ, ᱩᱱᱤ ᱫᱚ ᱪᱮᱛᱟᱱ ᱫᱟᱜ ᱪᱮᱛᱟᱱ ᱫᱟᱜ ᱮ ᱨᱚᱲᱟ ᱟᱨ ᱪᱮᱛᱟᱱ ᱫᱟᱜ ᱪᱮᱛᱟᱱ ᱫᱟᱜ ᱜᱮ ᱩᱭᱦᱟᱹᱨᱟᱭ᱾ ᱱᱚᱝᱠᱟ ᱛᱮᱫᱚ ᱛᱤᱥ ᱦᱚᱸ ᱵᱟᱵᱚᱱ ᱜᱟᱯᱟᱱ ᱫᱟᱲᱮᱭᱟᱜᱼᱟ᱾ ᱢᱟᱲᱟᱝ ᱫᱷᱚᱨᱚᱢ ᱟᱵᱚ ᱜᱩᱨᱩ ᱜᱚᱢᱠᱮ ᱪᱮᱫ ᱮ ᱢᱮᱱ ᱟᱠᱟᱫᱼᱟ, ᱚᱱᱟ ᱢᱟᱲᱟᱝ ᱵᱚᱱ ᱡᱩᱢᱤᱫ ᱢᱟ᱾ ᱢᱟᱥᱮ, ᱚᱠᱚᱭ ᱯᱮ ᱨᱮᱵᱮᱱ ᱠᱟᱱᱟ? ᱨᱮᱵᱮᱱ ᱞᱟᱹᱜᱤᱫ ᱫᱮᱞᱟ ᱟᱬᱜᱚ ᱵᱤᱰᱟᱹᱜ ᱯᱮ᱾ ᱚᱠᱚᱭ ᱯᱮ ᱟᱬᱜᱚᱱ ᱠᱟᱱᱟ ᱫᱮᱞᱟ, ᱦᱮᱸ? ᱜᱩᱨᱩ ᱜᱚᱢᱠᱮ ᱪᱮᱫ ᱠᱟᱛᱷᱟᱭ ᱢᱮᱱ ᱦᱚᱴᱚ ᱟᱠᱟᱫ ᱵᱚᱱᱟ, ᱚᱠᱟ ᱫᱷᱚᱨᱚᱢ ᱛᱮᱵᱚᱱ ᱛᱟᱲᱟᱢᱟ ᱢᱮᱱᱛᱮ? ᱩᱠᱩᱨ ᱯᱮ ᱠᱷᱟᱹᱛᱤᱨᱟᱜ ᱠᱟᱱᱟ? ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ ᱨᱤᱱ, ᱢᱟᱥᱮ ᱟᱯᱮ ᱡᱩᱢᱤᱫᱚᱜ ᱯᱮ ᱢᱤᱫᱴᱟᱝ ᱫᱷᱚᱨᱚᱢ ᱛᱮ᱾ ᱛᱤᱱᱟᱹᱜ ᱟᱯᱮ ᱯᱮ ᱤᱭᱟᱹ ᱫᱟᱲᱮᱭᱟᱜ ᱠᱟᱱᱟ, ᱛᱤᱱᱟᱹᱜ ᱛᱟᱵᱚᱱ ᱴᱟᱠᱟ ᱞᱚᱠᱥᱟᱱᱚᱜ ᱠᱟᱱᱟ, ᱛᱤᱱᱟᱹᱜ ᱦᱚᱲ ᱵᱚᱱ ᱵᱮᱠᱟᱨᱚᱜ ᱠᱟᱱᱟ, ᱛᱤᱱᱟᱹᱜ ᱴᱟᱠᱟ ᱯᱚᱭᱥᱟ ᱛᱟᱵᱚᱱ ᱵᱮᱠᱟᱨᱚᱜ ᱠᱟᱱᱟ, ᱚᱱᱟ ᱯᱮ ᱩᱭᱦᱟᱹᱨ ᱫᱟᱲᱮᱭᱟᱜ ᱠᱟᱱᱟ? ᱡᱮ ᱡᱟᱦᱟᱨ ᱫᱷᱚᱨᱚᱢ ᱵᱚᱱ ᱤᱭᱟᱹᱭᱮᱫ, ᱫᱟᱹᱲ ᱟᱹᱪᱩᱨᱚᱜ ᱠᱟᱱ ᱠᱷᱟᱹᱛᱤᱨ ᱛᱮ᱾ ᱫᱮᱞᱟ ᱵᱚᱱ ᱥᱮ ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ ᱨᱮᱱ ᱟᱵᱚ 1 ᱴᱟᱠᱟ ᱠᱟᱛᱮᱫ ᱵᱚᱱ ᱡᱩᱢᱤᱫ ᱢᱟ, 1 ᱴᱟᱠᱟ ᱠᱟᱛᱮᱫ ᱵᱚᱱ ᱩᱴᱷᱟᱹᱣ ᱢᱟ ᱯᱩᱭᱥᱟᱹ ᱢᱤᱫᱴᱟᱝ ᱮᱠᱟᱣᱩᱱᱴ ᱨᱮ, ᱟᱨ ᱚᱱᱟ ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ ᱦᱚᱲ ᱵᱚᱱ ᱠᱷᱚᱨᱪᱚᱭ ᱢᱟ ᱦᱟᱹᱴᱤᱧ ᱠᱟᱛᱮᱫ ᱴᱟᱠᱟ, ᱥᱠᱩᱞ ᱵᱚᱱ ᱵᱮᱱᱟᱣᱟ, ᱜᱤᱫᱽᱨᱟᱹ ᱯᱤᱫᱽᱨᱟᱹ ᱵᱚᱱ ᱥᱤᱠᱷᱱᱟᱹᱛ ᱠᱚᱣᱟ, ᱢᱟᱥᱴᱚᱨ ᱠᱚᱵᱚᱱ ᱫᱚᱨᱢᱟ ᱠᱚᱣᱟ ᱟᱵᱚᱣᱟᱜ ᱴᱟᱠᱟ ᱛᱮᱜᱮ᱾ 1 ᱴᱟᱠᱟ ᱠᱟᱛᱮᱫ ᱮᱢᱚᱜ ᱞᱟᱹᱜᱤᱫ ᱚᱠᱚᱭ ᱯᱮ ᱨᱮᱵᱮᱱᱟ? ᱚᱠᱚᱭ ᱯᱮ ᱨᱮᱵᱮᱱᱟ ᱢᱟᱥᱮ ᱞᱟᱹᱭ ᱯᱮ, ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ ᱨᱤᱱ ᱦᱚᱲ? ᱟᱫᱚ ᱯᱮ ᱢᱮᱱᱟ ᱜᱤᱫᱽᱨᱟᱹ ᱠᱚ ᱵᱟᱹᱲᱤᱡᱼᱟ, ᱜᱤᱫᱽᱨᱟᱹ ᱠᱚ ᱵᱟᱹᱲᱤᱡᱼᱟ᱾ ᱚᱠᱚᱭ ᱜᱤᱫᱽᱨᱟᱹᱭ ᱵᱟᱹᱲᱤᱡ ᱟᱭᱟ? ᱜᱤᱫᱽᱨᱟᱹ ᱵᱟᱠᱚ ᱵᱟᱹᱲᱤᱡᱼᱟ, ᱜᱤᱫᱽᱨᱟᱹ ᱟᱹᱛᱷᱟᱹᱲᱤ ᱟᱞᱚ ᱯᱮ ᱫᱚᱥ ᱠᱚᱣᱟ᱾ ᱟᱵᱚ ᱥᱮᱬᱟ ᱦᱚᱲ, ᱥᱤᱠᱠᱷᱤᱛ ᱦᱚᱲ ᱵᱚᱱ ᱵᱟᱹᱲᱤᱡᱼᱟ᱾ ᱵᱩᱡᱷᱞᱟᱹᱭ? ᱛᱮᱦᱮᱧ ᱡᱩᱫᱤ ᱟᱵᱚ 1 ᱴᱟᱠᱟ ᱠᱟᱛᱮᱫ ᱵᱚᱱ ᱩᱴᱷᱟᱹᱣ, ᱛᱤᱱᱟᱹᱜ ᱴᱟᱠᱟ ᱛᱟᱵᱚᱱ ᱦᱤᱡᱩᱜᱼᱟ? ᱫᱷᱚᱨᱟ ᱡᱟᱣ ᱟᱵᱚ ᱟᱹᱫᱤᱵᱟᱹᱥᱤ 20 ᱠᱳᱴᱤ ᱦᱚᱲ ᱢᱮᱱᱟᱜ ᱵᱚᱱᱟ, 20 ᱠᱳᱴᱤ ᱦᱚᱲ ᱩᱱᱟᱹᱜ ᱥᱟᱸᱜᱮ ᱵᱟᱠᱚ ᱮᱢ ᱫᱟᱲᱮᱭᱟᱜᱼᱟ ᱨᱮᱦᱚᱸ 5 ᱠᱳᱴᱤ ᱛᱮᱵᱚᱱ ᱮᱢ ᱫᱟᱲᱮᱭᱟᱜᱼᱟ᱾ 5 ᱠᱳᱴᱤ ᱡᱩᱫᱤ ᱟᱵᱚ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱨᱮᱱ ᱦᱚᱲ ᱵᱚᱱ ᱮᱢᱟ, 5 ᱠᱳᱴᱤ ᱦᱚᱲ ᱡᱩᱫᱤ ᱵᱚᱱ ᱮᱢᱟ 1 ᱴᱟᱠᱟ ᱠᱟᱛᱮᱱ, 5 ᱠᱳᱴᱤ ᱴᱟᱠᱟ ᱛᱟᱵᱚᱱ ᱦᱩᱭᱩᱜᱼᱟ ᱢᱤᱫ ᱫᱤᱱ ᱨᱮ᱾ ᱮᱱᱠᱷᱟᱱ ᱢᱤᱫ ᱵᱚᱸᱜᱟ ᱨᱮ ᱛᱤᱱᱟᱹᱜ ᱦᱩᱭᱩᱜᱼᱟ ᱴᱟᱠᱟ ᱯᱮ ᱩᱭᱦᱟᱹᱨ ᱫᱟᱲᱮᱭᱟᱜ ᱠᱟᱱᱟ? ᱚᱱᱟ ᱴᱟᱠᱟ ᱡᱩᱫᱤ ᱟᱵᱚ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱦᱚᱲ ᱟᱵᱚᱣᱟᱜ ᱨᱟᱡᱽ, ᱢᱤᱢᱤᱫᱴᱟᱝ ᱨᱟᱡᱽ ᱞᱟᱹᱜᱤᱫ ᱡᱩᱫᱤ 1 ᱠᱳᱴᱤ ᱠᱟᱛᱮ ᱵᱚᱱ ᱦᱟᱹᱴᱤᱧᱟ ᱟᱨ ᱚᱱᱟ 1 ᱠᱳᱴᱤ ᱴᱟᱠᱟ ᱟᱵᱚ ᱠᱟᱹᱢᱤ ᱨᱮᱵᱚᱱ ᱞᱟᱜᱟᱣᱟ, ᱛᱤᱱᱟᱹᱜ ᱛᱟᱵᱚᱱ ᱟᱵᱚᱣᱟᱜ ᱥᱚᱢᱟᱡᱽ ᱢᱟᱲᱟᱝ ᱥᱮᱫ ᱞᱟᱦᱟᱜᱼᱟ? ᱚᱱᱠᱟᱱ ᱡᱟᱭᱜᱟ ᱜᱮ ᱟᱵᱚ ᱵᱟᱵᱚᱱ ᱵᱮᱱᱟᱣ ᱠᱟᱜᱼᱟ᱾ ᱪᱮᱫ ᱞᱮᱠᱟᱨᱮ ᱜᱤᱫᱽᱨᱟᱹ ᱵᱚᱱ ᱥᱤᱠᱷᱱᱟᱹᱛ ᱵᱚᱱ ᱮᱢᱟ ᱠᱚᱣᱟ? ᱦᱮᱸ? ᱡᱮ ᱡᱟᱦᱟᱨ ᱨᱟᱡᱽ ᱨᱮ 1-1 ᱠᱳᱴᱤ ᱴᱟᱠᱟ ᱟᱵᱚ ᱦᱟᱹᱴᱤᱧ ᱦᱩᱭ ᱟᱵᱚᱱᱟ, 1 ᱴᱟᱠᱟ ᱠᱟᱛᱮ ᱩᱴᱷᱟᱹᱣ ᱢᱟ᱾ 5 ᱠᱳᱴᱤ ᱦᱚᱲ ᱵᱚᱱ ᱡᱩᱢᱤᱫᱚᱜ ᱢᱟ ᱥᱮ, 5 ᱠᱳᱴᱤ ᱦᱚᱲ ᱩᱠᱩᱨ ᱵᱚᱱ ᱡᱩᱢᱤᱫ ᱫᱟᱲᱮᱭᱟᱜ ᱠᱟᱱᱟ? ᱯᱟᱸᱪ ᱦᱚᱲ ᱦᱚᱸ ᱵᱟᱵᱚᱱ ᱡᱩᱢᱤᱫ ᱫᱟᱲᱮᱭᱟᱜ ᱠᱟᱱᱟ᱾ ᱱᱚᱣᱟ ᱠᱟᱱ ᱛᱟᱵᱚᱱᱟ ᱥᱟᱶᱛᱟ᱾ ᱟᱫᱚ ᱵᱚᱱ ᱢᱮᱱᱟ ᱜᱤᱫᱽᱨᱟᱹ ᱠᱚ ᱵᱟᱹᱲᱤᱡᱚᱜ ᱠᱟᱱᱟ, ᱜᱤᱫᱽᱨᱟᱹ ᱠᱚ ᱵᱟᱹᱲᱤᱡᱚᱜ ᱠᱟᱱᱟ᱾ ᱜᱤᱫᱽᱨᱟᱹ ᱵᱟᱠᱚ ᱵᱟᱹᱲᱤᱡᱚᱜ ᱠᱟᱱᱟ, ᱟᱵᱚᱣᱟᱜ ᱥᱚᱢᱟᱡᱽ, ᱟᱵᱚ ᱥᱮᱬᱟ ᱦᱚᱲ ᱜᱮᱵᱚᱱ ᱵᱟᱹᱲᱤᱡᱼᱟ᱾ ᱵᱩᱫᱽᱫᱷᱤ ᱜᱮᱭᱟᱱ ᱟᱹᱪᱩᱨ ᱢᱟ, ᱜᱩᱨᱩ ᱜᱚᱢᱠᱮᱭᱟᱜ ᱠᱟᱛᱷᱟ ᱩᱭᱦᱟᱹᱨ ᱢᱟ, ᱟᱨ ᱵᱟᱝᱠᱷᱟᱱ ᱟᱹᱰᱤ ᱜᱟᱱ ᱜᱩᱨᱩ ᱠᱚ ᱯᱮᱨᱮᱡ ᱪᱟᱵᱟᱜ ᱤᱧ ᱞᱟᱹᱭ ᱟᱯᱮ ᱠᱟᱱᱟ᱾ ᱤᱧ ᱫᱚ ᱮᱲᱮ ᱢᱮᱲᱮ ᱨᱚᱲ ᱠᱚᱫᱚ ᱤᱧ ᱫᱚ ᱵᱟᱹᱧ ᱵᱟᱲᱟᱭᱟ, ᱴᱷᱟᱹᱣᱠᱟᱹᱧ ᱞᱟᱹᱭ ᱟᱯᱮ ᱠᱟᱱᱟ᱾ ᱪᱮᱫᱟᱜ ᱪᱮ ᱜᱩᱨᱩ ᱜᱚᱢᱠᱮ ᱚᱞ ᱠᱟᱛᱮᱱ ᱢᱮᱱᱟᱜᱼᱟ, ᱱᱤᱛᱚᱜ ᱟᱡᱟᱜ ᱢᱚᱦᱚᱨ ᱢᱩᱴᱷᱟᱹᱱ ᱦᱚᱸ ᱧᱮᱞᱚᱜ ᱠᱟᱱ ᱜᱮᱭᱟ᱾ ᱛᱤᱥ ᱨᱮᱦᱚᱸ ᱵᱟᱭ ᱵᱟᱹᱲᱤᱡᱚᱜ ᱛᱟᱭᱟ ᱟᱡᱟᱜ ᱠᱟᱛᱷᱟ ᱫᱚ, ᱵᱩᱡᱷᱞᱟᱹᱭ? ᱚᱠᱚᱭ ᱦᱚᱸ ᱜᱩᱨᱩ ᱜᱚᱢᱠᱮᱭᱟᱜ ᱠᱟᱛᱷᱟ ᱠᱷᱚᱱ ᱵᱟᱨᱦᱮ ᱵᱟᱠᱚ ᱪᱟᱞᱟᱜᱼᱟ, ᱡᱩᱫᱤ ᱜᱩᱨᱩ ᱜᱚᱢᱠᱮᱭᱟᱜ ᱠᱟᱛᱷᱟ ᱵᱚᱱ ᱟᱸᱡᱚᱢ ᱠᱷᱟᱱ᱾ ᱜᱩᱨᱩ ᱜᱚᱢᱠᱮᱭᱟᱜ ᱠᱟᱛᱷᱟ ᱵᱟᱵᱚᱱ ᱟᱸᱡᱚᱢᱮᱫ ᱠᱷᱟᱹᱛᱤᱨ ᱛᱮᱜᱮ ᱡᱮ ᱡᱟᱦᱟᱨ ᱥᱚᱝᱜᱚᱴᱷᱚᱱ ᱫᱚᱠᱚ ᱱᱚᱣᱟ ᱥᱚᱢᱟᱡᱽ ᱨᱮᱱᱟᱜ ᱵᱟᱹᱜᱤ ᱠᱟᱛᱮᱱ ᱠᱚ ᱪᱟᱞᱟᱜ ᱠᱟᱱᱟ, ᱵᱩᱡᱷᱞᱟᱹᱭ? ᱡᱚᱦᱟᱨ᱾